ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱧᱮᱞ ᱟᱵᱚ ᱞᱟᱦᱟ ᱥᱮᱱᱟᱜ ᱠᱷᱚᱵᱚᱨ ᱠᱚ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱ ᱫᱩᱠᱷᱤᱭᱟ ᱥᱚᱨᱮᱱ ᱧᱩᱛᱩᱢᱟᱱ ᱢᱤᱫ ᱯᱤᱨ ᱯᱟᱨᱜᱟᱱᱟ ᱵᱟᱵᱟ ᱢᱮᱱᱟᱭᱟ, ᱡᱟᱦᱟᱸᱭ ᱫᱚ 41 ᱜᱚᱴᱟᱝ ᱟᱹᱛᱩ ᱨᱮᱱ ᱢᱩᱲᱩᱫ ᱞᱮᱠᱟᱛᱮ ᱟᱹᱛᱩ ᱦᱚᱲ ᱠᱚ ᱢᱟᱱᱟᱣᱮ ᱠᱟᱱᱟ᱾ ᱩᱱᱤ ᱥᱟᱞᱟᱜ ᱜᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱵᱨᱚᱛᱚ ᱢᱩᱨᱢᱩ ᱥᱟᱢᱟᱝ ᱫᱟᱯᱨᱟᱢᱮ ᱥᱚᱢᱟᱡᱽ ᱩᱛᱱᱟᱹᱣ ᱵᱟᱵᱚᱫ ᱛᱮ ᱜᱟᱯᱟᱞᱢᱟᱨᱟᱣ ᱟᱠᱟᱫᱟᱭ᱾ ᱟᱨ ᱚᱱᱟᱜᱮ ᱫᱮᱞᱟ ᱵᱚᱱ ᱧᱮᱞ ᱠᱟᱜ ᱞᱮᱜᱮ᱾ ᱡᱚᱦᱟᱨ᱾ ᱱᱤᱛ ᱫᱚ ᱱᱤᱧ ᱥᱮᱴᱮᱨ ᱠᱟᱱᱟ ᱱᱟᱦᱟᱜ ᱠᱷᱟᱥᱫᱮᱥ ᱵᱤᱨ᱾ ᱚᱸᱰᱮᱱᱤᱡ ᱯᱟᱨᱜᱟᱱᱟ ᱵᱟᱵᱟ ᱴᱷᱮᱱᱤᱧ ᱥᱮᱴᱮᱨ ᱠᱟᱱᱟ, ᱧᱩᱛᱩᱢᱟᱱ ᱫᱩᱠᱷᱤᱭᱟᱹ ᱥᱚᱨᱮᱱ ᱜᱚᱢᱠᱮ ᱛᱟᱹᱠᱤᱱ ᱴᱷᱮᱱ᱾ ᱩᱱᱠᱤᱱ ᱟᱵᱚ ᱴᱨᱟᱭᱤᱵᱽ ᱴᱤᱵᱷᱤ ᱨᱮ ᱢᱟᱨᱟᱝ ᱯᱮᱲᱟ ᱞᱮᱠᱟᱛᱮ ᱛᱮᱦᱮᱧ ᱵᱚᱱ ᱟᱛᱟᱝ ᱫᱟᱨᱟᱢ ᱠᱤᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱜᱚᱢᱠᱮ, ᱱᱚᱣᱟ ᱠᱷᱟᱥᱫᱮᱥ ᱯᱤᱲ ᱨᱤᱱᱤᱡ ᱟᱹᱵᱤᱱ ᱫᱚ ᱯᱟᱨᱜᱟᱱᱟ ᱠᱟᱱᱟ ᱵᱤᱱ ᱛᱚ, ᱟᱫᱚ ᱪᱮᱫ ᱞᱮᱠᱟ ᱟᱹᱵᱤᱱᱟᱜ ᱯᱟᱨᱜᱟᱱᱟ ᱵᱮᱵᱚᱥᱛᱷᱟ ᱪᱮᱫ ᱞᱮᱠᱟ ᱢᱮᱱᱟᱜᱼᱟ? ᱯᱟᱨᱜᱟᱱᱟ ᱵᱮᱵᱚᱥᱛᱷᱟ ᱫᱚ ᱱᱚᱝᱠᱟ ᱠᱟᱱᱟ, ᱟᱹᱞᱤᱧ ᱠᱷᱟᱥᱫᱮᱥ ᱯᱤᱲ ᱯᱟᱨᱜᱟᱱᱟ ᱠᱟᱱᱟᱞᱤᱧ᱾ ᱟᱹᱞᱤᱧᱟᱜ ᱯᱤᱲ ᱨᱮᱫᱚ 41ᱴᱤ ᱢᱚᱣᱡᱟ ᱢᱮᱱᱟᱜᱼᱟ᱾ ᱟᱹᱞᱤᱧᱟᱜ ᱟᱱᱰᱟᱨ ᱨᱮ 41ᱴᱤ ᱟᱹᱛᱩ ᱢᱟᱹᱡᱷᱤ ᱢᱮᱱᱟᱜ ᱟᱠᱟᱫ ᱠᱚᱣᱟ᱾ 41ᱴᱤ ᱟᱹᱛᱩ ᱢᱟᱹᱡᱷᱤ ᱤᱫᱤ ᱠᱟᱛᱮ ᱜᱮ ᱟᱹᱞᱤᱧ ᱥᱚᱢᱟᱡᱽ ᱨᱮᱱᱟᱜ, ᱥᱟᱶᱛᱟ ᱨᱮᱱᱟᱜ ᱥᱟᱱᱟᱢᱟᱜ ᱨᱟᱭᱨᱤᱛ ᱞᱮᱠᱟᱱᱟᱜ ᱡᱤᱱᱤᱥ ᱠᱚ ᱟᱹᱞᱤᱧ ᱪᱷᱟᱨᱟᱣ ᱯᱟᱥᱱᱟᱣ ᱨᱮ ᱢᱮᱱᱟᱜ ᱟᱠᱟᱫ ᱞᱤᱧᱟ᱾ ᱟᱫᱚ ᱱᱟᱦᱟᱜ ᱜᱚᱢᱠᱮ, ᱟᱯᱮ ᱱᱚᱣᱟ ᱢᱟ ᱮᱴᱟᱜ ᱫᱷᱟᱨᱟ ᱞᱮᱠᱟ ᱱᱚᱣᱟ ᱧᱮᱞᱚᱜ ᱠᱟᱱᱟ, ᱛᱚ ᱪᱮᱫ ᱞᱮᱠᱟ ᱮᱴᱟᱜ ᱫᱷᱟᱨᱟ ᱜᱮ ᱛᱟᱯᱮ ᱟᱯᱮ ᱫᱚ? ᱮᱴᱟᱜ ᱫᱚ ᱵᱟᱭ ᱮᱴᱟᱜᱼᱟ, ᱥᱟᱱᱟᱢ ᱯᱤᱲ ᱜᱮ ᱢᱤᱫ ᱜᱮᱭᱟ᱾ ᱟᱫᱚ ᱟᱞᱮᱭᱟᱜ ᱠᱟᱹᱢᱤ, ᱡᱟᱦᱟᱸ ᱛᱟᱞᱮ ᱠᱟᱹᱢᱤ ᱦᱚᱨᱟ ᱞᱮ ᱞᱟᱦᱟ ᱟᱠᱟᱜᱼᱟ, ᱱᱚᱣᱟ ᱞᱟᱦᱟ ᱤᱫᱤ ᱠᱟᱛᱮ ᱜᱮ ᱮᱴᱟᱜ ᱯᱤᱲ ᱠᱷᱚᱱ ᱟᱞᱮᱭᱟᱜ ᱯᱤᱲ ᱫᱚ ᱠᱟᱹᱡ ᱟᱞᱟᱜᱽ ᱫᱷᱟᱨᱟ ᱠᱚ ᱢᱮᱱᱮᱜᱼᱟ᱾ ᱢᱮᱱ ᱫᱚ ᱱᱚᱣᱟ ᱠᱟᱱᱟ, ᱟᱞᱮ ᱡᱟᱦᱟᱸ ᱞᱮᱠᱟ ᱠᱟᱹᱢᱤ ᱦᱚᱨᱟ ᱞᱮ ᱞᱟᱦᱟᱱᱛᱤ ᱟᱠᱟᱜᱼᱟ, ᱟᱞᱮ ᱡᱟᱦᱟᱸ ᱞᱮᱠᱟ ᱪᱤᱨᱜᱟᱹᱞ ᱟᱠᱷᱲᱟ ᱞᱮ ᱫᱟᱬᱟᱱ ᱠᱟᱱᱟ ᱫᱤᱱ ᱵᱮᱲᱟ, ᱟᱹᱭᱩᱵ ᱵᱮᱲᱟ ᱫᱚ ᱥᱤᱸᱜᱟᱹᱲ ᱟᱠᱷᱲᱟ ᱧᱩᱛᱩᱢ ᱛᱮ ᱱᱟᱦᱟᱜ ᱟᱞᱮ ᱥᱤᱸᱜᱟᱹᱲ ᱟᱠᱷᱲᱟ ᱞᱮ ᱫᱟᱬᱟᱱ ᱠᱟᱱᱟ᱾ ᱟᱨ ᱢᱟᱹᱡᱷᱤ ᱠᱚ, ᱢᱚᱬᱮ ᱠᱚ ᱟᱨ ᱢᱟᱹᱡᱷᱤ ᱦᱚᱯᱚᱱ ᱠᱚ ᱥᱟᱞᱟᱜ ᱫᱩᱲᱩᱵ ᱢᱤᱫ ᱠᱟᱛᱮ ᱟᱠᱷᱲᱟ ᱨᱮ ᱟᱞᱮ ᱱᱚᱣᱟ ᱡᱟᱹᱛᱤ ᱨᱮᱱᱟᱜ, ᱥᱚᱢᱟᱡᱽ ᱨᱮᱱᱟᱜ ᱠᱟᱛᱷᱟ ᱞᱮ ᱪᱟᱨᱪᱟᱭᱮᱜᱼᱟ, ᱡᱮ ᱟᱵᱚ ᱠᱚ ᱪᱮᱫ ᱞᱮᱠᱟᱨᱮ ᱟᱵᱚ ᱵᱚᱱ ᱡᱩᱢᱤᱫᱚᱜᱼᱟ, ᱪᱮᱫ ᱞᱮᱠᱟᱨᱮ ᱟᱵᱚᱣᱟᱜ ᱡᱤᱱᱤᱥ ᱵᱚᱱ ᱢᱟᱱᱟᱣ ᱵᱟᱛᱟᱣᱟ᱾ ᱱᱚᱣᱟ ᱢᱟᱱᱟᱣ ᱵᱟᱛᱟᱣ ᱞᱮᱠᱟ ᱤᱫᱤ ᱠᱟᱛᱮ ᱜᱮ ᱱᱟᱦᱟᱜ ᱟᱞᱮ ᱱᱚᱣᱟ ᱠᱟᱹᱢᱤ ᱦᱚᱨᱟ ᱞᱮ ᱞᱟᱦᱟ ᱟᱠᱟᱜᱼᱟ᱾ ᱟᱨ ᱮᱴᱟᱜ ᱯᱤᱲ ᱨᱮ ᱡᱟᱦᱟᱸ ᱯᱟᱨᱜᱟᱱᱟ ᱢᱮᱱᱟᱜ ᱟᱠᱟᱫ ᱠᱚᱣᱟ, ᱩᱱᱠᱩ ᱫᱚ ᱚᱱᱠᱟ ᱠᱩᱢᱩᱴ ᱦᱚᱸ ᱵᱟᱝ ᱠᱚ ᱵᱮᱨᱮᱫ ᱴᱷᱤᱠ ᱟᱠᱟᱜᱼᱟ, ᱟᱠᱚ ᱵᱟᱠᱚ ᱡᱚᱴᱟᱣ ᱴᱷᱤᱠ ᱟᱠᱟᱱᱟ, ᱡᱟᱦᱟᱸ ᱯᱷᱚᱲᱚ ᱨᱮ ᱠᱟᱹᱢᱤ ᱦᱚᱨᱟ ᱛᱟᱠᱚ ᱠᱤᱪᱷᱤ ᱥᱞᱳ ᱫᱷᱟᱨᱟ ᱧᱚᱜ ᱟᱠᱟᱱᱟ᱾ ᱚᱱᱟ ᱢᱮᱱᱛᱮ ᱮᱴᱟᱜ ᱯᱤᱲ ᱠᱷᱚᱱ ᱫᱚ ᱟᱫᱚ ᱱᱟᱦᱟᱜ ᱜᱚᱢᱠᱮ, ᱟᱫᱚ ᱵᱷᱮᱜᱟᱨ ᱢᱟ ᱱᱚᱝᱠᱟ ᱵᱷᱮᱜᱟᱨ ᱱᱟᱦᱟᱜ᱾ ᱟᱫᱚ ᱟᱯᱮ ᱯᱤᱲ ᱯᱮ ᱠᱟᱹᱴᱤᱡ ᱮᱴᱟᱜ ᱫᱷᱟᱨᱟ, ᱵᱷᱮᱜᱟᱨ ᱫᱷᱟᱨᱟ᱾ ᱟᱫᱚ ᱢᱮᱱ ᱫᱚ ᱱᱟᱦᱟᱜ ᱟᱯᱮ ᱵᱚᱸᱜᱟ ᱵᱩᱨᱩ ᱦᱚᱸ ᱯᱟᱞᱮ ᱵᱷᱮᱜᱟᱨ ᱫᱷᱟᱨᱟ ᱜᱮ? ᱵᱟᱝᱟ, ᱵᱚᱸᱜᱟ ᱵᱩᱨᱩ ᱠᱚᱦᱚᱸ ᱵᱟᱭ ᱵᱷᱮᱜᱟᱨᱟ᱾ ᱟᱵᱚᱣᱟᱜ ᱥᱮᱫᱟᱭ ᱡᱟᱦᱟᱸ ᱟᱹᱜᱤᱞ ᱦᱟᱯᱲᱟᱢ ᱠᱚᱨᱮ ᱠᱷᱚᱱ ᱦᱮᱡ ᱟᱹᱜᱩ ᱟᱠᱟᱱᱟ, ᱡᱟᱦᱟᱸ ᱞᱮᱠᱟ ᱵᱚᱱ ᱵᱚᱸᱜᱟ ᱵᱩᱨᱩᱜ ᱠᱟᱱᱟ, ᱡᱟᱦᱟᱸ ᱞᱮᱠᱟ ᱵᱚᱱ ᱢᱟᱱᱟᱣ ᱵᱟᱛᱟᱣᱮᱫᱼᱟ, ᱚᱱᱠᱟ ᱜᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱞᱤᱴᱟᱹ, ᱢᱚᱬᱮ ᱠᱚ, ᱩᱱᱠᱩ ᱠᱚ ᱪᱮᱛᱟᱱ ᱨᱮᱜᱮ ᱵᱚᱸᱜᱟ ᱵᱩᱨᱩ ᱫᱚ ᱦᱩᱭᱩᱜ ᱠᱟᱱᱟ᱾ ᱥᱟᱱᱟᱢ ᱠᱚᱣᱟᱜ ᱜᱮ ᱵᱚᱸᱜᱟ ᱵᱩᱨᱩᱜ ᱠᱟᱱᱟ᱾ ᱢᱮᱱᱫᱚ ᱟᱵᱚ ᱚᱱᱟ ᱵᱚᱸᱜᱟ ᱵᱩᱨᱩ ᱨᱮ ᱠᱟᱹᱡ ᱵᱚᱱ ᱦᱤᱴᱟᱹᱝ ᱡᱟᱲᱟᱝᱚᱜ ᱠᱟᱱᱟ, ᱚᱱᱟ ᱢᱮᱱ ᱛᱮᱜᱮ ᱱᱟᱦᱟᱜ ᱟᱵᱚ ᱩᱱᱠᱩ ᱵᱚᱸᱜᱟ ᱵᱩᱨᱩ ᱠᱚᱦᱚᱸ ᱵᱟᱝᱵᱚᱱ ᱩᱨᱩᱢᱮᱫ ᱠᱚᱣᱟ᱾ ᱟᱫᱚ ᱚᱱᱟ ᱜᱮᱞᱮ ᱢᱮᱛᱟ ᱠᱚ ᱠᱟᱱᱟ, ᱟᱵᱚ ᱚᱠᱟ ᱞᱮᱠᱟ ᱵᱚᱱ ᱵᱚᱸᱜᱟ ᱵᱩᱨᱩᱜᱼᱟ, ᱚᱠᱟ ᱞᱮᱠᱟ ᱟᱵᱚ ᱵᱚᱱ ᱯᱟᱨᱟᱵᱽ ᱯᱩᱱᱟᱹᱭᱚᱜᱼᱟ, ᱡᱟᱦᱟᱸ ᱞᱮᱠᱟ ᱟᱵᱚᱣᱟᱜ ᱫᱤᱱ ᱜᱩᱱᱟᱹᱣ ᱟᱠᱟᱱᱟ, ᱡᱟᱦᱟᱸ ᱞᱮᱠᱟ ᱟᱵᱚᱨᱮᱱ ᱦᱟᱯᱲᱟᱢ ᱠᱚ, ᱞᱤᱧ ᱢᱮᱱᱟ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱟᱦᱟᱸ ᱵᱮᱛᱠᱩᱸᱫᱽᱨᱤ ᱰᱟᱹᱦᱤ ᱨᱮ ᱯᱩᱱᱭᱟᱹ ᱯᱚᱱᱚᱛ ᱨᱤᱱ ᱥᱟᱱᱟᱢ ᱢᱟᱹᱡᱷᱤ ᱠᱚ ᱟᱨ ᱟᱵᱚᱨᱮᱱ ᱥᱟᱶᱛᱟ ᱨᱮᱱ ᱦᱚᱲ ᱠᱚ ᱫᱩᱯᱲᱩᱵ ᱠᱟᱛᱮ ᱠᱚ ᱴᱷᱟᱹᱣᱠᱟᱹ ᱜᱚᱴᱟ ᱟᱠᱟᱫᱼᱟ᱾ ᱚᱱᱟ ᱴᱷᱟᱹᱣᱠᱟᱹ ᱜᱚᱴᱟ ᱟᱠᱟᱫ ᱞᱮᱠᱟ ᱦᱤᱥᱟᱹᱵ ᱛᱮᱜᱮ ᱢᱟᱜᱽ ᱵᱚᱸᱜᱟ ᱠᱷᱚᱱ ᱯᱩᱥ ᱵᱚᱸᱜᱟ 12 ᱪᱟᱸᱫᱚ ᱨᱮᱱᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ, ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜᱼᱟ, ᱚᱱᱟ ᱠᱚ ᱴᱷᱟᱹᱣᱠᱟᱹ ᱟᱠᱟᱫᱼᱟ᱾ ᱚᱱᱟ ᱴᱷᱟᱹᱣᱠᱟᱹ ᱞᱮᱠᱟ ᱦᱤᱥᱟᱹᱵ ᱛᱮᱜᱮ ᱟᱵᱚ ᱢᱤᱫ ᱦᱚᱨ ᱰᱟᱦᱟᱨ ᱛᱮᱵᱚᱱ ᱪᱟᱞᱟᱣ ᱞᱮᱱᱠᱷᱟᱱ ᱫᱚ ᱡᱚᱛᱚᱣᱟᱜ ᱛᱟᱵᱚᱱ ᱱᱟᱯᱟᱭᱚᱜᱼᱟ᱾ ᱟᱫᱚ ᱱᱟᱦᱟᱜ ᱜᱚᱢᱠᱮ, ᱪᱮᱫᱟᱜ ᱱᱚᱣᱟ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱱᱚᱣᱟ ᱵᱷᱟᱨᱚᱛ ᱫᱤᱥᱚᱢ ᱨᱮ, ᱪᱮᱫᱟᱜ ᱟᱫᱚ ᱚᱱᱟ ᱟᱹᱱ ᱟᱹᱨᱤ ᱫᱚ ᱪᱮᱫᱟᱜ ᱵᱟᱠᱚ ᱯᱷᱚᱞᱚᱭᱮᱫᱼᱟ? ᱟᱹᱱ ᱟᱹᱨᱤ ᱵᱟᱝ ᱯᱷᱚᱞᱚ ᱨᱮᱱᱟᱜ ᱠᱟᱛᱷᱟ ᱫᱚ ᱦᱩᱭᱩᱜ ᱠᱟᱱᱟ, ᱟᱵᱚ ᱵᱷᱟᱨᱚᱛ ᱥᱣᱟᱫᱷᱤᱱᱮᱱ ᱛᱟᱭᱚᱢ ᱟᱵᱚ ᱴᱷᱮᱱ ᱡᱟᱦᱟᱸ ᱵᱷᱟᱨᱚᱛ ᱥᱚᱝᱵᱤᱫᱷᱟᱱ ᱵᱮᱱᱟᱣ ᱮᱱᱟ, ᱥᱚᱝᱵᱤᱫᱷᱟᱱ ᱞᱮᱠᱟᱛᱮ ᱟᱵᱚᱣᱟᱜ ᱫᱚ ᱱᱟᱦᱟᱜ ᱱᱤᱛ ᱱᱟᱥᱮᱱᱟᱜ ᱟᱵᱚᱣᱟᱜ ᱟᱹᱭᱫᱟᱹᱨᱤ, ᱡᱟᱦᱟᱸ ᱵᱚᱱ ᱢᱮᱱᱟ ᱢᱟᱹᱡᱷᱤ ᱯᱟᱨᱜᱟᱱᱟ ᱦᱟᱜ ᱥᱤᱥᱴᱮᱢ, ᱚᱱᱟ ᱢᱟᱹᱡᱷᱤ ᱯᱟᱨᱜᱟᱱᱟ ᱥᱤᱥᱴᱮᱢ ᱛᱮᱫ ᱱᱟᱥᱮᱱᱟᱜ ᱟᱵᱚ ᱪᱮᱛᱟᱱ ᱨᱮ ᱠᱟᱹᱡ ᱠᱚ ᱞᱟᱫᱮ ᱧᱚᱜ ᱟᱠᱟᱫ ᱵᱚᱱᱟ᱾ ᱡᱟᱦᱟᱸ ᱡᱮ ᱤᱞᱮᱠᱥᱚᱱ ᱠᱟᱛᱷᱟ, ᱤᱞᱮᱠᱥᱚᱱ ᱦᱚᱸ ᱚᱱᱟ ᱞᱟᱹᱜᱤᱫ ᱦᱩᱭᱩᱜ ᱠᱟᱱᱟ, ᱡᱟᱦᱟᱸᱭ ᱡᱮ ᱤᱞᱮᱠᱥᱚᱱ ᱵᱷᱤᱛᱨᱤ ᱨᱮᱦᱚᱸ ᱨᱤᱡᱟᱨᱵᱷ ᱥᱤᱴ ᱠᱚ ᱫᱚᱦᱚ ᱟᱠᱟᱫᱼᱟ, ᱚᱱᱟ ᱨᱤᱡᱟᱨᱵᱷ ᱥᱤᱴ ᱤᱫᱤ ᱠᱟᱛᱮ ᱟᱵᱚ ᱟᱵᱚ ᱡᱟᱹᱛ ᱵᱷᱤᱛᱨᱤ ᱨᱮ, ᱟᱵᱚ ᱟᱹᱫᱤᱵᱟᱹᱥᱤ ᱠᱚ ᱵᱷᱤᱛᱨᱤ ᱨᱮ, ᱟᱵᱚ ᱟᱵᱚ ᱵᱷᱤᱛᱨᱤ ᱨᱮ ᱛᱟᱯᱟᱢ ᱱᱮᱭᱟᱣ ᱚᱪᱚ ᱞᱟᱹᱜᱤᱫ ᱛᱮᱜᱮ ᱱᱚᱣᱟ ᱥᱤᱥᱴᱮᱢ ᱫᱚ ᱦᱮᱡ ᱟᱠᱟᱱᱟ, ᱡᱟᱦᱟᱸ ᱡᱮ ᱟᱵᱚᱣᱟᱜ ᱡᱩᱢᱤᱫ ᱠᱚ ᱨᱟᱹᱯᱩᱫ ᱟᱠᱟᱫᱼᱟ᱾ ᱜᱚᱢᱠᱮ, ᱱᱚᱰᱮ ᱠᱩᱞᱤ ᱥᱟᱱᱟᱧ ᱠᱟᱱᱟ, ᱱᱚᱣᱟ ᱡᱮ ᱟᱵᱚ ᱯᱟᱨᱜᱟᱱᱟ ᱵᱮᱵᱚᱥᱛᱷᱟ, ᱱᱚᱣᱟ ᱫᱚ ᱛᱤᱱᱟᱹᱜ ᱥᱟᱞ ᱠᱷᱚᱱᱟᱜ ᱛᱟᱦᱮᱸ ᱟᱹᱜᱩ ᱞᱮᱱᱟ ᱥᱮ ᱟᱹᱰᱤ ᱡᱩᱜᱽ ᱠᱷᱚᱱᱟᱜ ᱢᱮᱱᱟᱜᱼᱟ? ᱱᱚᱣᱟ ᱢᱟ ᱥᱟᱞ ᱠᱟᱛᱷᱟ ᱵᱟᱝ ᱨᱚᱲᱚᱜᱚᱜᱼᱟ᱾ ᱡᱟᱦᱳ, ᱚᱱᱮ ᱵᱚᱱ ᱢᱮᱱᱟ, ᱟᱵᱚᱣᱟᱜ ᱢᱟ ᱱᱟᱜᱟᱢ ᱢᱮᱱᱟᱜ ᱟᱠᱟᱫ ᱜᱮᱭᱟ, ᱮᱱᱛᱮ ᱨᱮᱦᱚᱸ ᱜᱮ ᱟᱹᱜᱤᱞ ᱦᱟᱯᱲᱟᱢ ᱠᱚᱨᱮ ᱠᱷᱚᱱ ᱡᱟᱦᱟᱸ ᱛᱤᱱ ᱠᱷᱚᱱ ᱱᱚᱣᱟ ᱥᱤᱧᱚᱛ ᱫᱤᱥᱚᱢ ᱥᱤᱨᱡᱚᱱ ᱟᱠᱟᱱᱟ, ᱯᱤᱞᱪᱩ ᱦᱟᱲᱟᱢ ᱯᱤᱞᱪᱩ ᱵᱩᱲᱦᱤ ᱠᱚᱨᱮ ᱠᱷᱚᱱ ᱟᱵᱚ ᱜᱟᱬᱟ ᱵᱚᱱ ᱵᱮᱱᱟᱣ ᱟᱠᱟᱱᱟ, ᱚᱱᱟ ᱜᱟᱬᱟ ᱠᱚᱨᱮ ᱠᱷᱚᱱ ᱜᱮ ᱯᱟᱞᱮᱫ ᱱᱚᱣᱟ ᱨᱮᱱᱟᱜ ᱥᱤᱥᱴᱮᱢ ᱫᱚ ᱢᱮᱱᱟᱜ ᱟᱠᱟᱫᱼᱟ, ᱚᱱᱟ ᱵᱮᱵᱚᱥᱛᱷᱟ ᱫᱚ ᱢᱮᱱᱟᱜ ᱟᱠᱟᱫ ᱜᱮᱭᱟ᱾ ᱚᱱᱠᱟ ᱞᱮᱠᱟ ᱛᱮᱜᱮ ᱟᱵᱚ ᱫᱚᱵᱚᱱ ᱥᱟᱥᱚᱱ ᱟᱹᱜᱩ ᱟᱠᱟᱱᱟ, ᱟᱵᱚᱣᱟᱜ ᱫᱤᱥᱚᱢ ᱨᱮ ᱟᱵᱚ ᱜᱮ ᱨᱟᱡᱽ, ᱟᱨ ᱟᱵᱚᱣᱟᱜ ᱵᱮᱵᱚᱥᱛᱷᱟ ᱞᱮᱠᱟ ᱛᱮᱜᱮ ᱟᱵᱚᱣᱟᱜ ᱠᱟᱹᱢᱤ ᱟᱵᱚ ᱵᱚᱱ ᱥᱟᱥᱚᱱᱚᱜᱼᱟ, ᱚᱱᱟ ᱠᱟᱹᱢᱤ ᱜᱮ ᱪᱟᱹᱞᱩ ᱟᱠᱟᱱᱟ᱾ ᱱᱚᱰᱮ ᱫᱚ ᱥᱟᱞ ᱢᱚᱥᱤᱦᱟ ᱠᱟᱛᱷᱟ ᱫᱚ ᱦᱟᱸᱜ ᱪᱮᱫ ᱦᱚᱸ ᱵᱟᱹᱱᱩᱜ ᱟᱱᱟᱝ᱾ ᱟᱫᱚ ᱱᱚᱣᱟ ᱫᱚ ᱟᱵᱚᱣᱟᱜ ᱟᱹᱜᱤᱞ ᱦᱟᱯᱲᱟᱢ ᱠᱚᱣᱟᱜ ᱨᱟᱭᱨᱤᱛ᱾ ᱟᱫᱚ ᱱᱟᱦᱟᱜ ᱜᱚᱢᱠᱮ, ᱱᱚᱰᱮ ᱠᱩᱞᱤ ᱥᱟᱱᱟᱧ ᱠᱟᱱᱟ, ᱟᱫᱚ ᱡᱟᱦᱟᱸ ᱛᱤᱱᱟᱹᱜ ᱟᱯᱮᱭᱟᱜ ᱯᱤᱲ ᱱᱟᱦᱟᱜ 41ᱴᱤ ᱴᱚᱞᱟ ᱢᱮᱱᱟᱜᱼᱟ, ᱱᱚᱣᱟ 41ᱴᱤ ᱴᱚᱞᱟ ᱨᱮ ᱱᱤᱭᱟᱹ ᱫᱷᱟᱣ ᱱᱟᱦᱟᱜ ᱡᱟᱦᱟᱸ ᱛᱤᱱᱟᱹᱜ ᱤᱞᱮᱠᱥᱚᱱ ᱦᱩᱭᱩᱜ ᱠᱟᱱᱟ ᱱᱟᱦᱟᱜ ᱱᱤᱭᱟᱹ ᱫᱷᱟᱣ, ᱟᱫᱚ ᱟᱯᱮ 41 ᱴᱚᱞᱟ ᱵᱷᱤᱛᱨᱤ ᱨᱮ ᱯᱟᱞᱮ ᱤᱞᱮᱠᱥᱚᱱ ᱫᱚ ᱵᱟᱭ ᱦᱩᱭᱩᱜ ᱠᱟᱱᱟ? ᱵᱟᱝᱟ, ᱤᱞᱮᱠᱥᱚᱱ ᱫᱚ ᱦᱩᱭᱩᱜ ᱠᱟᱱ ᱜᱮᱭᱟ᱾ ᱛᱚ ᱟᱞᱮ ᱫᱚᱞᱮ ᱱᱚᱣᱟ ᱡᱤᱱᱤᱥ ᱫᱚᱞᱮ ᱵᱤᱨᱳᱫᱮᱜᱼᱟ, ᱢᱮᱱᱠᱷᱟᱱ ᱮᱠᱞᱟ ᱛᱮ ᱵᱤᱨᱳᱫᱷ ᱦᱚᱸ ᱵᱟᱝ ᱜᱟᱱᱚᱜ ᱠᱟᱱᱟ᱾ ᱟᱞᱮ ᱱᱚᱣᱟ ᱯᱤᱲ ᱠᱩᱢᱩᱴᱟᱱ ᱛᱮ ᱟᱞᱮ ᱱᱚᱣᱟ ᱡᱤᱱᱤᱥ ᱞᱮ ᱢᱮᱛᱟ ᱠᱚ ᱠᱟᱱᱟ, ᱫᱤᱥᱚᱢ ᱦᱚᱲ ᱴᱷᱮᱱ, ᱥᱟᱱᱟᱢ ᱠᱚ ᱴᱷᱮᱱ ᱟᱹᱞᱤᱧ ᱞᱤᱧ ᱱᱮᱦᱚᱨᱚᱜ ᱠᱟᱱᱟ ᱡᱮ ᱟᱵᱚ ᱥᱩᱛᱟᱹᱢ ᱨᱮ ᱵᱟᱦᱟ ᱢᱟᱞᱟ, ᱢᱤᱫᱴᱤᱡ ᱥᱩᱛᱟᱹᱢ ᱨᱮ ᱡᱟᱦᱟᱸ ᱞᱮᱠᱟ ᱵᱟᱦᱟ ᱢᱟᱞᱟ ᱵᱚᱱ ᱜᱩᱛᱩᱭᱟ, ᱚᱱᱠᱟ ᱡᱩᱫᱤ ᱢᱟᱹᱡᱷᱤ ᱠᱷᱚᱱ ᱯᱟᱨᱜᱟᱱᱟ ᱫᱷᱟᱹᱵᱤᱡ ᱛᱮ ᱥᱟᱹᱜᱟᱹᱭ ᱛᱟᱵᱚᱱ ᱡᱚᱲᱟᱣᱜᱼᱟ, ᱛᱚᱯᱚᱞᱚᱜᱼᱟ, ᱩᱱ ᱮᱱᱟᱝ ᱜᱮ ᱱᱟᱦᱟᱜ ᱟᱵᱚᱣᱟᱜ ᱠᱟᱹᱢᱤ ᱫᱚ ᱥᱟᱹᱛᱚᱜᱼᱟ᱾ ᱱᱤᱛ ᱢᱟ ᱤᱧ ᱢᱮᱱ ᱨᱮᱦᱚᱸ ᱵᱟᱭ ᱜᱟᱱᱚᱜ ᱠᱟᱱᱟ, ᱟᱢᱮᱢ ᱢᱮᱱ ᱨᱮᱦᱚᱸ ᱵᱟᱝ ᱜᱟᱱᱚᱜ ᱠᱟᱱᱟ᱾ ᱛᱮᱬᱩ ᱡᱩᱢᱤᱫ ᱜᱮ ᱦᱩᱭᱩᱜ ᱠᱟᱱᱟ ᱡᱚᱛᱚ ᱠᱷᱚᱱ ᱢᱟᱨᱟᱝ ᱫᱟᱲᱮ᱾ ᱟᱵᱚ ᱠᱚ ᱢᱩᱫᱽᱨᱮ ᱡᱩᱢᱤᱫ ᱦᱮᱡ ᱞᱮᱱᱠᱷᱟᱱ ᱟᱵᱚ ᱡᱟᱦᱟᱸ ᱵᱚᱱ ᱢᱮᱱᱟ, ᱡᱟᱦᱟᱸ ᱞᱮᱠᱟ ᱠᱟᱹᱢᱤ ᱥᱟᱱᱟ ᱵᱚᱱᱟ, ᱡᱟᱦᱟᱸ ᱞᱮᱠᱟ ᱟᱵᱚᱣᱟᱜ ᱵᱮᱵᱚᱥᱛᱷᱟ ᱢᱮᱱᱟᱜᱼᱟ, ᱚᱱᱠᱟ ᱞᱮᱠᱟ ᱵᱚᱱ ᱠᱟᱹᱢᱤ ᱫᱟᱲᱮᱭᱟᱜᱼᱟ᱾ ᱟᱫᱚ ᱟᱞᱟᱜᱽ ᱫᱷᱟᱨᱟ ᱫᱚ ᱱᱟᱦᱟᱜ, ᱟᱫᱚ ᱟᱯᱮᱭᱟᱜ ᱯᱤᱲ ᱫᱚ ᱟᱫᱚ ᱪᱮᱫ ᱞᱮᱠᱟᱛᱮ ᱱᱟᱦᱟᱜ ᱪᱟᱞᱟᱜ ᱠᱟᱱᱟ ᱱᱚᱣᱟ ᱫᱚ ᱱᱟᱦᱟᱜ? ᱟᱞᱟᱜᱽ ᱢᱮᱱ ᱫᱚ ᱱᱚᱣᱟ ᱠᱟᱱᱟ ᱡᱮ ᱟᱞᱮ ᱡᱟᱦᱟᱸ ᱯᱟᱨᱜᱟᱱᱟ ᱠᱩᱢᱩᱴ ᱠᱚ ᱯᱤᱲ ᱨᱮ ᱫᱟᱬᱟ ᱠᱟᱛᱮ ᱡᱟᱹᱛᱤ ᱥᱟᱶᱛᱟ ᱨᱮᱱᱟᱜ, ᱥᱚᱢᱟᱡᱽ ᱨᱮᱱᱟᱜ ᱠᱟᱛᱷᱟ ᱟᱞᱮ ᱦᱚᱲ ᱠᱚᱞᱮ ᱞᱟᱹᱭ ᱟᱠᱚ ᱠᱟᱱᱟ, ᱠᱟᱹᱢᱤ ᱦᱚᱨᱟ ᱞᱮ ᱪᱟᱹᱞᱩ ᱟᱠᱟᱫᱼᱟ, ᱱᱮᱜ ᱱᱤᱭᱟᱹ ᱜᱮ ᱠᱟᱛᱮ ᱫᱚᱠᱚ ᱢᱮᱱᱮᱫᱼᱟ, ᱵᱟᱠᱷᱟᱱ ᱥᱤᱥᱴᱮᱢ ᱫᱚ ᱡᱚᱛᱚ ᱯᱤᱲ ᱨᱮᱱᱟᱜ ᱜᱮ ᱤᱱᱟᱹ ᱠᱟᱱ ᱜᱮᱭᱟ᱾ ᱜᱚᱢᱠᱮ, ᱱᱚᱰᱮ ᱧᱮᱞᱚᱜ ᱠᱟᱱᱟ ᱱᱟᱦᱟᱜ ᱯᱤᱲ ᱢᱮᱱᱫᱚ ᱱᱟᱦᱟᱜ 5 ᱥᱤᱰᱩᱞ ᱮᱨᱤᱭᱟ ᱱᱟᱦᱟᱜ ᱵᱚᱱ ᱵᱩᱡᱷᱟᱹᱣᱮᱫᱼᱟ᱾ ᱛᱚ ᱟᱫᱚ 5 ᱥᱤᱰᱩᱞ ᱮᱨᱤᱭᱟ ᱫᱚ ᱢᱟᱱᱮ ᱟᱵᱚ ᱤᱞᱮᱠᱥᱚᱱ ᱵᱟᱭ ᱦᱩᱭᱩᱜᱼᱟ, ᱚᱱᱟ ᱢᱟ ᱟᱵᱚᱣᱟᱜ ᱫᱤᱥᱚᱢ ᱟᱵᱚᱣᱟᱜ ᱨᱟᱡᱽ ᱞᱮᱠᱟ ᱵᱚᱱ ᱵᱷᱟᱹᱵᱤᱭᱟ᱾ ᱢᱮᱱᱠᱷᱟᱱ ᱮᱱᱠᱷᱟᱱ ᱟᱯᱮ ᱱᱟᱦᱟᱜ ᱪᱮᱫ ᱞᱮᱠᱟ ᱱᱟᱦᱟᱜ ᱟᱞᱜᱟ ᱫᱷᱟᱨᱟ ᱯᱮ ᱤᱫᱤᱭᱮᱫᱼᱟ ᱱᱟᱦᱟᱜ, ᱟᱫᱚ ᱯᱟᱞᱮᱫ ᱟᱵᱚᱣᱟᱜ ᱫᱤᱥᱚᱢ ᱟᱵᱚᱣᱟᱜ ᱨᱟᱡᱽ ᱞᱮᱠᱟ ᱱᱟᱦᱟᱜ ᱯᱟᱞᱮ ᱵᱟᱯᱮ ᱤᱫᱤᱭᱮᱫᱼᱟ? ᱟᱵᱚᱣᱟᱜ ᱫᱤᱥᱚᱢ ᱟᱵᱚᱣᱟᱜ ᱨᱟᱡᱽ ᱱᱚᱣᱟ ᱢᱟᱵᱚᱱ ᱢᱮᱱ ᱜᱮᱭᱟ, ᱟᱫᱚ ᱟᱹᱞᱤᱧ ᱞᱤᱧ ᱢᱮᱱᱟ ᱯᱟᱨᱥᱮᱱᱴ ᱦᱤᱥᱟᱹᱵ ᱢᱮᱱ ᱞᱮᱠᱷᱟᱱ ᱫᱚ ᱛᱮᱦᱮᱧ 100 ᱠᱷᱚᱱ 90 ᱵᱷᱟᱜᱽ ᱦᱚᱲ ᱫᱚ ᱟᱵᱚ ᱡᱟᱹᱛᱤ ᱥᱚᱢᱟᱡᱽ ᱥᱟᱞᱟᱜ ᱫᱚ ᱩᱱᱠᱩ ᱡᱚᱲᱟᱣ ᱨᱮ ᱵᱟᱹᱱᱩᱜ ᱟᱠᱟᱫ ᱠᱚᱣᱟ᱾ ᱠᱷᱟᱹᱞᱤ 10% ᱦᱚᱲ ᱢᱮᱱᱟᱜ ᱟᱠᱟᱫ ᱠᱚᱣᱟ, ᱩᱱᱠᱩ ᱜᱮᱠᱚ ᱡᱟᱹᱛᱤᱭᱮᱫᱼᱟ, ᱩᱱᱠᱩ ᱜᱮᱠᱚ ᱫᱷᱚᱨᱚᱢᱮᱫᱼᱟ, ᱩᱱᱠᱩ ᱜᱮᱠᱚ ᱥᱚᱢᱟᱡᱮᱫᱼᱟ, ᱩᱱᱠᱩ ᱜᱮ ᱱᱚᱣᱟ ᱠᱟᱛᱷᱟ ᱠᱚ ᱪᱟᱨᱪᱟᱭᱮᱫᱼᱟ᱾ ᱟᱫᱚ 90% ᱡᱟᱦᱟᱸ ᱠᱚ ᱥᱟᱦᱟ ᱟᱠᱟᱱᱟ, ᱩᱱᱠᱩ ᱫᱚ ᱵᱟᱝ ᱫᱚ ᱨᱟᱡᱽᱱᱤᱛᱤ ᱤᱫᱤ ᱠᱟᱛᱮ, ᱵᱟᱝ ᱫᱚ ᱪᱮᱫ ᱤᱫᱤ ᱠᱟᱛᱮ, ᱡᱟᱦᱟᱸ ᱱᱤᱛ ᱞᱮ ᱧᱮᱞᱮᱜᱼᱟ, ᱫᱤᱥᱚᱢ ᱞᱤᱧ ᱫᱟᱬᱟᱱ ᱠᱟᱱᱟ, ᱯᱤᱲ ᱡᱟᱠᱟᱛ ᱞᱤᱧ ᱫᱟᱬᱟᱱ ᱠᱟᱱᱟ, ᱡᱮ ᱱᱚᱰᱮ ᱱᱚᱝᱠᱟ ᱦᱚᱸᱠᱚ ᱢᱮᱱᱟ, ᱪᱤᱞᱤ ᱯᱟᱨᱜᱟᱱᱟᱭᱟ, ᱟᱹᱛᱩ ᱨᱮ ᱢᱟᱹᱡᱷᱤ ᱦᱚᱸᱠᱚ ᱢᱮᱛᱟ ᱠᱚ ᱠᱟᱱᱟ, ᱪᱤᱞᱤ ᱢᱟᱹᱡᱷᱤᱭᱟ, ᱱᱚᱜᱼᱚ ᱱᱚᱝᱠᱟ ᱠᱟᱛᱷᱟ ᱪᱟᱹᱞᱩᱜ ᱠᱟᱱᱟ᱾ ᱟᱫᱚ ᱩᱱᱠᱩ ᱦᱚᱲ ᱦᱚᱸ ᱟᱠᱚᱭᱤᱡ ᱦᱚᱸᱭ ᱢᱟᱹᱡᱷᱤ ᱠᱟᱱ ᱜᱮᱭᱟ, ᱢᱟᱹᱡᱷᱤ ᱵᱮᱜᱚᱨ ᱠᱟᱹᱢᱤ ᱵᱟᱝ ᱵᱮᱱᱟᱣᱟ, ᱮᱱᱛᱮ ᱨᱮᱦᱚᱸ ᱠᱚ ᱢᱮᱱᱟ ᱪᱤᱞᱤ ᱢᱟᱹᱡᱷᱤ᱾ ᱟᱫᱚ ᱚᱱᱮ ᱚᱱᱠᱟ ᱜᱮ ᱵᱟᱝ ᱵᱩᱡᱷᱟᱹᱜ ᱦᱚᱲ ᱠᱚ ᱵᱤᱥᱛᱤ ᱟᱠᱟᱱ ᱤᱫᱤ ᱠᱟᱛᱮ ᱜᱮ ᱛᱮᱦᱮᱧ ᱟᱵᱚᱣᱟᱜ ᱱᱚᱣᱟ ᱵᱮᱵᱚᱥᱛᱷᱟ, ᱥᱚᱢᱟᱡᱽ ᱵᱮᱵᱚᱥᱛᱷᱟ ᱫᱚ ᱱᱟᱦᱟᱜ ᱵᱮᱵᱟᱹᱲᱤᱡ ᱥᱮᱫ ᱞᱟᱦᱟ ᱟᱠᱟᱱᱟ᱾ ᱟᱫᱚ ᱩᱱᱠᱩ ᱵᱮᱵᱟᱹᱲᱤᱡ ᱩᱭᱦᱟᱹᱨ ᱦᱚᱲ ᱠᱚᱜᱮ ᱪᱮᱫ ᱞᱮᱠᱟᱨᱮ ᱢᱤᱫ ᱦᱚᱨ ᱰᱟᱦᱟᱨ ᱛᱮᱵᱚᱱ ᱟᱹᱜᱩ ᱠᱚᱣᱟ, ᱱᱚᱣᱟ ᱜᱮ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱨᱤᱠᱟᱹ ᱞᱤᱧ ᱫᱚᱦᱚ ᱟᱠᱟᱫᱼᱟ᱾ ᱟᱨ ᱟᱹᱞᱤᱧ ᱯᱤᱲ ᱠᱩᱢᱩᱴ ᱡᱟᱦᱟᱸ ᱢᱮᱱᱟᱜ ᱠᱚᱣᱟ, ᱟᱹᱞᱤᱧᱟᱱ ᱛᱮ ᱞᱟᱡ ᱨᱮ ᱚᱫᱟ ᱜᱮᱸᱫᱽᱲᱟᱜ ᱛᱮ ᱯᱟᱴᱷᱮ ᱠᱟᱛᱮ ᱫᱤᱥᱚᱢ ᱞᱮ ᱫᱟᱬᱟᱱ ᱠᱟᱱᱟ ᱟᱨ ᱟᱹᱛᱩ ᱞᱮ ᱫᱟᱬᱟᱱ ᱠᱟᱱᱟ, ᱱᱤᱡᱚᱨᱟᱜ ᱡᱚᱢ ᱛᱮ, ᱱᱤᱡᱚᱨᱟᱜ ᱠᱷᱚᱨᱪᱚ ᱛᱮ᱾ ᱱᱚᱣᱟ ᱥᱚᱢᱟᱡᱽ ᱠᱟᱹᱢᱤ ᱨᱮᱫᱚ ᱪᱮᱫ ᱦᱚᱸ ᱟᱞᱮ ᱫᱚ ᱠᱩᱲᱟᱹᱭ ᱵᱟᱞᱮ ᱧᱟᱢᱮᱜᱼᱟ, ᱪᱮ ᱫᱚᱨᱢᱟ ᱦᱚᱸ ᱵᱟᱞᱮ ᱧᱟᱢᱮᱜᱼᱟ᱾ ᱚᱱᱟ ᱜᱚᱢᱠᱮ, ᱟᱜᱚᱛ ᱛᱮ ᱚᱱᱠᱟ ᱪᱮᱫ ᱯᱮ ᱪᱤᱱᱛᱟᱹ ᱟᱠᱟᱫ ᱡᱮ ᱵᱟᱝᱟ ᱱᱟᱣᱟ ᱫᱷᱟᱨᱟ ᱧᱚᱜ, ᱥᱮᱫᱟᱭ ᱪᱮᱫ ᱞᱮᱠᱟ ᱛᱟᱦᱮᱸ ᱞᱮᱱᱟ, ᱱᱮᱛᱟᱨ ᱦᱚᱸ ᱚᱱᱠᱟ ᱵᱚᱱ ᱟᱹᱜᱩᱭᱟ ᱢᱮᱱᱛᱮ ᱪᱮᱫ ᱞᱮᱠᱟ ᱯᱮ ᱪᱤᱱᱛᱟᱹ ᱟᱠᱟᱫ ᱱᱮᱛᱟᱨ ᱨᱮᱱᱟᱜ, ᱢᱟᱱᱮ ᱟᱜᱚᱛ ᱛᱮ ᱪᱮᱫ ᱯᱮ ᱪᱤᱱᱛᱟᱹ? ᱪᱤᱱᱛᱟᱹ ᱫᱚ ᱱᱚᱣᱟ ᱜᱮ ᱦᱩᱭᱩᱜ ᱠᱟᱱᱟ ᱡᱮ ᱟᱵᱚ ᱢᱤᱫ ᱦᱚᱨ ᱰᱟᱦᱟᱨ ᱛᱮ ᱢᱟᱲᱟᱝ ᱦᱚᱲ ᱵᱚᱱ ᱟᱹᱜᱩ ᱠᱚᱣᱟ, ᱟᱨ ᱟᱵᱚᱣᱟᱜ ᱥᱚᱢᱟᱡᱽ ᱨᱮᱱᱟᱜ ᱡᱟᱦᱟᱸ ᱞᱮᱠᱟ ᱥᱤᱥᱴᱮᱢ ᱛᱟᱵᱚᱱ ᱢᱮᱱᱟᱜᱼᱟ, ᱚᱱᱮᱞᱤᱧ ᱢᱮᱱ ᱠᱮᱫ ᱞᱮᱠᱟ, ᱢᱟᱜᱽ ᱵᱚᱸᱜᱟ ᱠᱷᱚᱱ ᱯᱩᱥ ᱵᱚᱸᱜᱟ 12 ᱪᱟᱸᱫᱚ ᱨᱮᱱᱟᱜ ᱡᱟᱦᱟᱸ ᱛᱤᱱᱟᱹᱜ ᱜᱮ ᱯᱚᱨᱚᱵᱽ ᱯᱩᱱᱟᱹᱭ ᱢᱮᱱᱟᱜᱼᱟ, ᱡᱟᱦᱟᱸ ᱛᱤᱱᱟᱹᱜ ᱵᱚᱸᱜᱟ ᱵᱩᱨᱩ ᱜᱮ ᱢᱮᱱᱟᱜ, ᱟᱨ ᱟᱵᱚ ᱡᱟᱱᱟᱢᱚᱜ ᱠᱷᱚᱱ ᱜᱩᱡᱩᱜ ᱵᱷᱳᱨ ᱡᱟᱦᱟᱸ ᱛᱤᱱᱟᱹᱜ ᱜᱮ ᱛᱟᱵᱚᱱ ᱥᱟᱢᱟᱡᱤᱠ ᱥᱤᱥᱴᱮᱢ ᱢᱮᱱᱟᱜᱼᱟ, ᱱᱚᱜᱼᱚ ᱱᱚᱣᱟ ᱥᱤᱥᱴᱮᱢ ᱠᱚ ᱪᱮᱫ ᱞᱮᱠᱟᱨᱮ ᱟᱵᱚ ᱢᱤᱫ ᱞᱮᱠᱟᱛᱮ ᱥᱟᱱᱟᱢ ᱠᱚᱜᱮ ᱵᱚᱱ ᱢᱟᱱᱟᱣ ᱵᱟᱛᱟᱣᱟ, ᱱᱤᱭᱟᱹ ᱪᱤᱨᱜᱟᱹᱞ ᱜᱮ ᱱᱟᱦᱟᱜ ᱟᱞᱮᱭᱟᱜ ᱩᱭᱦᱟᱹᱨ ᱫᱚ᱾ ᱱᱚᱣᱟ ᱪᱤᱨᱜᱟᱹᱞ ᱟᱠᱷᱲᱟ ᱡᱟᱦᱟᱸ ᱞᱮ ᱫᱟᱬᱟᱱ ᱠᱟᱱᱟ, ᱱᱚᱣᱟ ᱪᱤᱨᱜᱟᱹᱞ ᱟᱠᱷᱲᱟ ᱨᱮᱫᱚ ᱱᱚᱣᱟ ᱜᱮᱞᱮ ᱢᱮᱱᱮᱜᱼᱟ, ᱥᱟᱱᱟᱢ ᱠᱚ ᱡᱩᱫᱤ ᱟᱵᱚ ᱵᱚᱱ ᱪᱤᱨᱜᱟᱹᱞᱚᱜᱼᱟ, ᱤᱱᱟᱹ ᱠᱷᱟᱱ ᱫᱚ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱛᱮ ᱟᱵᱚ ᱵᱚᱱ ᱥᱟᱥᱚᱱᱚᱜᱼᱟ, ᱟᱵᱚᱛᱮ ᱟᱵᱚᱣᱟᱜ ᱵᱚᱱ ᱢᱟᱱᱟᱣ ᱵᱟᱛᱟᱣ ᱦᱚᱪᱚᱭᱟ ᱢᱮᱱᱛᱮ ᱟᱞᱮᱭᱟᱜ ᱯᱟᱹᱛᱭᱟᱹᱣ ᱢᱮᱱᱟᱜᱼᱟ᱾ ᱱᱟᱦᱟᱜ ᱜᱚᱢᱠᱮ, ᱱᱚᱰᱮ ᱱᱟᱦᱟᱜ ᱟᱵᱚ 41ᱴᱤ ᱟᱹᱛᱩ ᱢᱮᱱᱟᱜᱼᱟ᱾ ᱱᱚᱣᱟ 41ᱴᱤ ᱟᱹᱛᱩ ᱨᱮ ᱛᱤᱱᱟᱹᱜ ᱟᱯᱮ ᱠᱚᱣᱟᱜ ᱠᱟᱛᱷᱟ ᱵᱟᱠᱚ ᱢᱟᱱᱟᱣ ᱵᱟᱛᱟᱣᱮᱫ ᱟᱨ ᱛᱤᱱᱟᱹᱜ ᱠᱚ ᱢᱟᱱᱟᱣ ᱵᱟᱛᱟᱣᱮᱫ, ᱠᱟᱹᱴᱤᱡ ᱞᱟᱹᱭ ᱧᱚᱜ ᱵᱤᱱ᱾ ᱱᱟᱯᱟᱭ ᱠᱟᱛᱷᱟ, ᱱᱚᱣᱟ ᱦᱚᱸ ᱵᱟᱲᱟᱭ ᱡᱚᱝ ᱠᱟᱛᱷᱟ᱾ ᱟᱹᱞᱤᱧ ᱢᱟᱞᱤᱧ ᱯᱟᱨᱜᱟᱱᱟ ᱯᱚᱫᱽ ᱡᱟᱦᱟᱸ ᱠᱚ ᱵᱟᱪᱷᱚᱱ ᱠᱮᱫ ᱞᱤᱧᱟ, ᱟᱹᱞᱤᱧ 2 ᱥᱮᱨᱢᱟ ᱞᱤᱧ ᱦᱩᱭᱩᱜ ᱠᱟᱱᱟ᱾ 2 ᱥᱮᱨᱢᱟ ᱵᱷᱤᱛᱨᱤ ᱠᱷᱚᱱ ᱟᱹᱞᱤᱧ ᱡᱟᱦᱟᱸ ᱛᱤᱱᱟᱹᱜ ᱜᱮ ᱟᱹᱛᱩ ᱢᱮᱱᱟᱜᱼᱟ, ᱡᱚᱛᱚ ᱟᱹᱛᱩ ᱨᱮᱞᱤᱧ ᱵᱚᱞᱚ ᱟᱠᱟᱱᱟ᱾ ᱡᱚᱛᱚ ᱟᱹᱛᱩ ᱜᱮ ᱱᱚᱣᱟ ᱟᱵᱚᱣᱟᱜ ᱵᱮᱛᱠᱩᱸᱫᱽᱨᱤ ᱰᱟᱹᱦᱤ ᱨᱮᱱᱟᱜ ᱡᱟᱦᱟᱸ ᱛᱤᱱᱟᱹᱜ ᱜᱮ ᱠᱮᱞᱮᱱᱰᱟᱨ ᱠᱟᱛᱷᱟ ᱢᱮᱱᱟᱜᱼᱟ, ᱵᱚᱸᱜᱟ ᱵᱩᱨᱩ ᱠᱟᱛᱷᱟ, ᱯᱟᱨᱟᱵᱽ ᱯᱩᱱᱟᱹᱭ, ᱱᱚᱣᱟ ᱠᱚᱫᱚ ᱟᱹᱞᱤᱧ ᱡᱚᱛᱚ ᱦᱚᱲ ᱴᱷᱮᱱ ᱞᱤᱧ ᱥᱮᱴᱮᱨ ᱟᱠᱟᱜᱼᱟ᱾ ᱟᱫᱚ ᱱᱚᱣᱟ ᱢᱟᱱᱟᱣ ᱵᱟᱛᱟᱣ ᱢᱟ ᱛᱤᱱᱟᱹᱜ ᱠᱚ ᱢᱟᱱᱟᱣᱮᱫᱼᱟ, ᱵᱟᱠᱚ ᱢᱟᱱᱟᱣᱮᱫᱼᱟ, ᱱᱚᱣᱟ ᱡᱤᱱᱤᱥ ᱢᱟ ᱵᱟᱝ ᱵᱟᱲᱟᱭᱚᱜᱼᱟ᱾ ᱛᱚ ᱡᱤᱱᱤᱥ ᱫᱚ ᱵᱟᱲᱟᱭᱚᱜᱼᱟ ᱱᱟᱦᱟᱜ ᱛᱤᱱᱟᱹᱜ ᱠᱚ ᱢᱟᱱᱟᱣ ᱵᱟᱛᱟᱣᱮᱫᱼᱟ, ᱚᱱᱟ ᱫᱚ ᱯᱟᱨᱟᱵᱽ ᱯᱩᱱᱟᱹᱭ ᱟᱨ ᱵᱚᱸᱜᱟ ᱵᱩᱨᱩ ᱨᱮᱜᱮ᱾ ᱟᱫᱚ ᱟᱹᱞᱤᱧ ᱞᱤᱧ ᱧᱮᱞ ᱠᱮᱜᱼᱟ, 41 ᱟᱹᱛᱩ ᱢᱟᱹᱡᱷᱤ ᱠᱷᱚᱱ ᱡᱟᱦᱟᱸ ᱟᱵᱚ ᱵᱚᱱ ᱢᱮᱱᱮᱫᱼᱟ ᱠᱩᱱᱟᱹᱢᱤ ᱥᱚᱦᱨᱟᱭ, ᱚᱱᱟ ᱠᱩᱱᱟᱹᱢᱤ ᱥᱚᱦᱨᱟᱭ ᱨᱮ ᱟᱹᱞᱤᱧ ᱞᱤᱧ ᱧᱮᱞ ᱠᱮᱜᱼᱟ, ᱢᱟᱲᱟᱝ ᱫᱚ ᱟᱹᱞᱤᱧᱟᱜ ᱯᱤᱲ ᱨᱮ ᱯᱮᱭᱟ ᱟᱹᱛᱩ ᱨᱮ ᱠᱩᱱᱟᱹᱢᱤ ᱥᱚᱦᱨᱟᱭ ᱦᱩᱭᱩᱜ ᱠᱟᱱ ᱛᱟᱦᱮᱸᱱ᱾ ᱟᱨ ᱟᱞᱮᱭᱟᱜ ᱠᱩᱢᱩᱴ ᱟᱱᱛᱮ, ᱟᱹᱞᱤᱧ ᱟᱱᱛᱮ ᱡᱟᱦᱟᱸ ᱫᱟᱬᱟ ᱠᱮᱜᱼᱟ ᱞᱮ, ᱪᱤᱨᱜᱟᱹᱞ ᱠᱮᱫ ᱠᱚᱣᱟᱞᱮ, ᱪᱤᱨᱜᱟᱹᱞ ᱟᱠᱷᱲᱟ ᱨᱮ, ᱚᱸᱰᱮ ᱠᱷᱚᱱ ᱟᱞᱮ ᱱᱤᱛᱚᱜ ᱫᱚ 14ᱴᱤ ᱟᱹᱛᱩ ᱱᱟᱦᱟᱜ ᱠᱩᱱᱟᱹᱢᱤ ᱥᱚᱨᱦᱟᱭ ᱛᱮᱠᱚ ᱦᱮᱡ ᱟᱠᱟᱱᱟ᱾ ᱟᱫᱚ ᱟᱹᱞᱤᱧᱟᱜ ᱯᱟᱹᱛᱭᱟᱹᱣ ᱢᱮᱱᱟᱜᱼᱟ, ᱡᱟᱦᱳ ᱟᱹᱞᱤᱧᱟᱜ ᱵᱩᱡᱷᱟᱹᱣ ᱛᱮ, ᱟᱹᱞᱤᱧᱟᱜ ᱠᱩᱨᱩᱢᱩᱴᱩ ᱛᱮ ᱱᱤᱱᱟᱹᱜ ᱞᱤᱧ ᱟᱹᱜᱩ ᱟᱠᱟᱫᱼᱟ᱾ ᱟᱨᱦᱚᱸ ᱠᱤᱪᱷᱤ ᱞᱤᱧ ᱠᱩᱨᱩᱢᱩᱴᱩ ᱞᱮᱱᱠᱷᱟᱱ ᱫᱚ ᱱᱟᱦᱟᱜ ᱟᱨ ᱢᱤᱫ ᱵᱟᱨ ᱥᱮᱨᱢᱟ ᱛᱮᱫᱚ ᱯᱟᱞᱮᱫ 41ᱴᱤ ᱟᱹᱛᱩ ᱢᱟᱹᱡᱷᱤ ᱟᱹᱛᱩ ᱠᱚ ᱞᱤᱧ ᱯᱩᱨᱟᱹᱣᱟ ᱢᱮᱱᱛᱮ ᱟᱹᱞᱤᱧᱟᱜ ᱟᱸᱥ᱾ ᱦᱮᱸ ᱜᱚᱢᱠᱮ, ᱱᱚᱣᱟ ᱡᱮ ᱱᱚᱜᱼᱚᱭ ᱵᱚᱱ ᱪᱷᱩᱴᱟᱹᱜ ᱠᱟᱱᱟ ᱱᱩᱱᱟᱹᱜ ᱥᱚᱢᱟᱡᱽ ᱠᱟᱹᱢᱤ ᱨᱮ, ᱟᱫᱚ ᱱᱟᱦᱟᱜ ᱜᱚᱢᱠᱮ, ᱪᱮᱫ ᱩᱭᱦᱟᱹᱨ ᱚᱱᱠᱟ ᱟᱯᱮ ᱦᱮᱡᱟᱜ ᱯᱮᱭᱟ? ᱟᱹᱵᱤᱱ ᱪᱮᱫ ᱩᱭᱦᱟᱹᱨ ᱦᱮᱡᱟᱜ ᱵᱤᱱᱟ? ᱱᱟᱯᱟᱭ ᱠᱟᱛᱷᱟ᱾ ᱱᱤᱭᱟᱹᱜᱮ ᱩᱭᱦᱟᱹᱨ ᱨᱮ ᱟᱹᱞᱤᱧᱟᱜ ᱢᱚᱱᱮ ᱦᱮᱡ ᱮᱱᱟ, ᱡᱮᱦᱮᱛᱩ ᱱᱚᱣᱟ ᱡᱟᱹᱛᱤ ᱨᱮ, ᱱᱚᱣᱟ ᱫᱷᱚᱨᱚᱢ ᱨᱮ ᱟᱹᱞᱤᱧ ᱞᱤᱧ ᱡᱟᱱᱟᱢ ᱟᱠᱟᱱᱟ, ᱱᱚᱣᱟ ᱡᱟᱹᱛᱤ ᱟᱨ ᱫᱷᱚᱨᱚᱢ ᱞᱟᱹᱜᱤᱫ ᱛᱮ ᱱᱩᱱᱟᱹᱜ ᱰᱟᱢᱟᱰᱳᱞᱚᱜ ᱠᱟᱱᱟ, ᱚᱱᱟ ᱢᱟᱞᱤᱧ ᱢᱮᱱ ᱜᱮᱭᱟ᱾ ᱯᱚᱱᱰᱤᱛ ᱛᱤᱠᱤᱱ ᱡᱟᱦᱟᱸ ᱠᱤᱱ ᱢᱮᱱ ᱟᱠᱟᱜᱼᱟ, ᱡᱟᱹᱛᱤ ᱥᱚᱢᱟᱡᱽ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱟᱫᱚ ᱱᱚᱜᱼᱚ ᱱᱚᱣᱟ ᱠᱟᱛᱷᱟ ᱠᱚ ᱡᱟᱦᱟᱸ ᱟᱹᱞᱤᱧ ᱦᱩᱰᱤᱧ ᱦᱩᱰᱤᱧ ᱯᱚᱛᱚᱵ ᱨᱮᱞᱤᱧ ᱧᱟᱢ ᱟᱠᱟᱫᱼᱟ, ᱧᱮᱞ ᱟᱠᱟᱫᱼᱟ ᱞᱤᱧ, ᱱᱚᱣᱟ ᱨᱮᱱᱟᱜ ᱮᱠᱫᱚᱢ ᱚᱱᱟ ᱚᱠᱠᱷᱚᱨᱮ ᱚᱠᱠᱷᱚᱨᱮ ᱟᱹᱞᱤᱧ ᱢᱟᱱᱟᱣ ᱵᱟᱛᱟᱣ ᱟᱨ ᱱᱚᱣᱟ ᱠᱚ ᱧᱮᱞ ᱠᱟᱛᱮ ᱟᱹᱞᱤᱧᱟᱜ ᱢᱚᱱᱮ ᱨᱮ ᱱᱤᱱᱟᱹᱜ ᱩᱭᱦᱟᱹᱨ ᱮᱱᱟ ᱡᱮ ᱥᱟᱹᱨᱤᱜᱮ ᱡᱟᱹᱛᱤ ᱢᱟ ᱴᱚᱞᱚᱢᱚᱞᱚᱜ ᱠᱟᱱ ᱜᱮᱭᱟ, ᱱᱚᱣᱟ ᱡᱟᱹᱛᱤ ᱪᱮᱫ ᱞᱮᱠᱟ ᱨᱮᱵᱚᱱ ᱚᱣᱟᱨᱟ, ᱱᱚᱣᱟ ᱫᱷᱚᱨᱚᱢ ᱪᱮᱫ ᱞᱮᱠᱟ ᱨᱮᱵᱚᱱ ᱵᱟᱧᱪᱟᱣᱟ᱾ ᱯᱚᱱᱰᱤᱛ ᱛᱤᱠᱤᱱ ᱩᱱ ᱡᱚᱦᱚᱜ ᱠᱤᱱ ᱚᱞ ᱦᱚᱴᱚ ᱟᱠᱟᱫᱼᱟ, ᱢᱮᱱ ᱟᱠᱟᱫᱼᱟ ᱠᱤᱱ᱾ ᱚᱱᱟ ᱠᱟᱛᱷᱟ ᱜᱮ ᱩᱭᱦᱟᱹᱨ ᱠᱟᱛᱮ ᱟᱹᱞᱤᱧ ᱦᱚᱸ ᱱᱚᱣᱟ ᱠᱩᱢᱩᱴ ᱵᱮᱱᱟᱣ ᱠᱟᱛᱮ ᱟᱹᱞᱤᱧ ᱞᱤᱧ ᱟᱹᱭᱩᱨ ᱟᱠᱟᱫ ᱠᱚᱣᱟ, ᱟᱹᱞᱤᱧ ᱠᱚ ᱜᱚᱲᱚ ᱟᱹᱞᱤᱧ ᱠᱟᱱᱟ᱾ ᱟᱨ ᱱᱚᱣᱟ ᱜᱚᱲᱚ ᱤᱫᱤ ᱠᱟᱛᱮ ᱜᱮ ᱟᱹᱞᱤᱧ ᱡᱟᱦᱳ ᱞᱤᱧ ᱢᱮᱱᱟ, ᱯᱚᱱᱰᱤᱛ ᱛᱤᱠᱤᱱ ᱦᱚᱸ ᱟᱹᱞᱤᱧᱟᱜ ᱪᱮᱛᱟᱱ ᱨᱮ ᱩᱢᱩᱞ ᱯᱟᱞᱮᱫ ᱠᱤᱱ ᱩᱢᱩᱞ ᱟᱠᱟᱫ ᱞᱤᱧᱟ, ᱡᱟᱦᱟᱸ ᱡᱮ ᱟᱫᱚ ᱱᱟᱦᱟᱜ ᱜᱚᱢᱠᱮ, ᱟᱫᱚ ᱱᱚᱜᱼᱚᱭ ᱡᱮ ᱱᱤᱛᱚᱜ ᱥᱚᱢᱟᱡᱽ ᱱᱟᱦᱟᱜ ᱮᱴᱟᱜ ᱰᱟᱦᱟᱨ ᱨᱮ ᱫᱟᱹᱲᱤᱜᱼᱟ, ᱢᱮᱱᱫᱚ ᱱᱚᱣᱟ ᱦᱟᱺᱰᱤ ᱵᱟᱵᱚᱱ ᱪᱚᱰᱚᱨᱟ, ᱡᱟᱦᱮᱨ ᱨᱮ ᱥᱤᱢ ᱢᱮᱨᱚᱢ ᱵᱟᱵᱚᱱ ᱵᱚᱸᱜᱟ ᱠᱚᱣᱟ, ᱨᱩᱢᱩᱜ ᱰᱟᱸᱰᱚᱢ ᱵᱚᱱ ᱵᱟᱹᱜᱤᱭᱟ, ᱱᱚᱣᱟ ᱠᱚ ᱤᱫᱤ ᱠᱟᱛᱮᱫ ᱟᱹᱵᱤᱱᱟᱜ ᱯᱟᱨᱜᱟᱱᱟ ᱦᱤᱥᱟᱹᱵ ᱛᱮ ᱟᱹᱵᱤᱱᱟᱜ ᱪᱮᱫ ᱚᱱᱠᱟ ᱢᱮᱱᱟᱜᱼᱟ? ᱱᱚᱣᱟ ᱢᱟ ᱟᱹᱰᱤᱜᱟᱱ ᱜᱟᱶᱛᱟ ᱢᱮᱱᱟᱜᱼᱟ, ᱜᱟᱶᱛᱟ ᱞᱮᱠᱟ ᱞᱮᱠᱟᱛᱮ ᱱᱟᱦᱟᱜ ᱟᱠᱚᱣᱟᱜ ᱡᱟᱦᱟᱸ ᱥᱤᱥᱴᱮᱢ ᱠᱚ ᱢᱮᱱᱮᱜᱼᱟ, ᱚᱱᱟ ᱞᱮᱠᱟᱛᱮ ᱢᱟᱠᱚ ᱢᱮᱱᱮᱫ ᱜᱮᱭᱟ ᱦᱟᱺᱰᱤ ᱦᱚᱸᱵᱚᱱ ᱵᱚᱱᱫᱟ᱾ ᱢᱮᱱᱫᱚ ᱦᱟᱺᱰᱤ ᱵᱚᱱᱫ ᱞᱮᱠᱷᱟᱱ ᱫᱚ ᱟᱵᱚᱣᱟᱜ ᱱᱚᱣᱟ ᱫᱷᱚᱨᱚᱢ ᱨᱮᱱᱟᱜ ᱥᱤᱥᱴᱮᱢ ᱜᱮ ᱛᱟᱵᱚᱱ ᱵᱚᱱᱫᱚᱜ ᱠᱟᱱᱟ᱾ ᱚᱱᱟ ᱛᱮᱞᱤᱧ ᱢᱮᱱᱟ, ᱡᱟᱦᱟᱸ ᱠᱚ ᱢᱮᱱᱮᱜᱼᱟ ᱮᱴᱟᱜ ᱜᱟᱶᱛᱟ ᱠᱚ ᱡᱮ ᱱᱚᱣᱟ ᱦᱟᱺᱰᱤ ᱛᱮᱜᱮ ᱟᱵᱚᱣᱟᱜ ᱡᱟᱹᱛᱤ ᱟᱨ ᱥᱚᱢᱟᱡᱽ ᱫᱚ ᱰᱟᱢᱟᱰᱳᱞᱚᱜ ᱠᱟᱱᱟ, ᱟᱵᱚᱨᱮᱱ ᱦᱚᱲ ᱠᱚ ᱵᱩᱰᱟᱹᱜ ᱠᱟᱱᱟ, ᱟᱹᱞᱤᱧ ᱞᱤᱧ ᱢᱮᱱᱟ, ᱚᱱᱟ ᱛᱮᱫᱚ ᱵᱟᱝ ᱠᱚ ᱵᱩᱞᱚᱜ ᱠᱟᱱᱟ᱾ ᱚᱠᱚᱭ ᱦᱚᱸ ᱵᱚᱸᱜᱟ ᱵᱩᱨᱩ ᱦᱟᱺᱰᱤ ᱧᱩ ᱛᱮᱫᱚ ᱵᱟᱝ ᱠᱚ ᱵᱩᱞ ᱟᱠᱟᱱᱟ᱾ ᱟᱨ ᱵᱚᱸᱜᱟ ᱵᱩᱨᱩ ᱦᱟᱺᱰᱤ ᱧᱩ ᱛᱮᱫᱚ ᱵᱟᱭ ᱵᱩᱞᱟ᱾ ᱚᱱᱟ ᱵᱷᱟᱹᱴᱤ ᱦᱟᱺᱰᱤ ᱧᱩ ᱵᱟᱹᱴᱤ ᱵᱟᱹᱴᱤ, ᱚᱱᱟ ᱛᱮᱜᱮ ᱠᱚ ᱵᱩᱞᱩᱜ ᱠᱟᱱᱟ᱾ ᱚᱱᱟ ᱢᱮᱱᱛᱮ ᱟᱵᱚ ᱡᱟᱹᱛᱤ ᱨᱮᱱᱟᱜ ᱟᱨ ᱱᱚᱣᱟ ᱫᱷᱚᱨᱚᱢ ᱪᱮᱛᱟᱱ ᱨᱮ ᱚᱱᱟ ᱵᱮᱵᱟᱹᱲᱤᱡᱼᱟ ᱢᱮᱱᱛᱮ ᱫᱚ ᱟᱞᱚᱵᱚᱱ ᱢᱮᱱ ᱢᱟ᱾ ᱩᱱᱠᱩ ᱠᱚᱴᱷᱮᱱ ᱦᱚᱸ ᱟᱹᱞᱤᱧᱟᱜ ᱱᱮᱦᱚᱨ ᱛᱟᱹᱞᱤᱧ ᱛᱟᱦᱮᱱᱟ᱾ ᱟᱫᱚ ᱟᱯᱮ ᱪᱮᱫᱟᱜ ᱵᱟᱯᱮ ᱵᱟᱨᱚᱱᱮᱫ ᱠᱚᱣᱟ ᱡᱮ ᱵᱟᱝᱟ ᱱᱩᱱᱟᱹᱜ ᱦᱟᱺᱰᱤ ᱠᱚ ᱟᱞᱚᱯᱮ ᱟᱹᱠᱷᱨᱤᱧᱟ ᱥᱮ ᱟᱞᱚᱯᱮ ᱵᱷᱟᱹᱴᱤᱭᱟ? ᱱᱚᱣᱟ ᱠᱚ ᱟᱯᱮ ᱵᱟᱨᱚᱱᱮᱫ ᱠᱚᱣᱟ ᱥᱮ? ᱟᱫᱚ ᱚᱱᱟ ᱢᱟ ᱟᱹᱞᱤᱧ ᱞᱤᱧ ᱢᱮᱱ ᱠᱮᱜᱼᱟ, ᱮᱠᱞᱟ ᱛᱮ ᱢᱮᱱ ᱠᱟᱛᱮ, ᱟᱞᱮᱭᱟᱜ ᱢᱮᱱ ᱮᱠᱞᱟ ᱛᱮ ᱢᱟ ᱵᱟᱝ ᱜᱟᱱᱚᱜ ᱠᱟᱱᱟ᱾ ᱟᱫᱚ ᱢᱮᱱ ᱢᱟᱞᱮ ᱢᱮᱛᱟ ᱠᱚ ᱠᱟᱱ ᱜᱮᱭᱟ, ᱮᱴᱟᱜ ᱦᱚᱲᱟᱜ ᱟᱹᱭᱴᱷᱟᱹ ᱵᱟᱹᱴᱤ ᱜᱟᱥᱟᱣ ᱫᱚ ᱟᱵᱚᱨᱮᱱ ᱵᱟᱹᱦᱩ ᱵᱤᱴᱤ ᱠᱚᱣᱟᱜ ᱠᱟᱹᱢᱤ ᱫᱚ ᱵᱟᱝ ᱠᱟᱱᱟ᱾ ᱟᱵᱚ ᱫᱷᱚᱨᱚᱢ ᱨᱮᱱᱟᱜ, ᱫᱷᱚᱨᱚᱢ ᱞᱮᱠᱟᱛᱮ ᱱᱤᱨᱟᱹᱭ ᱨᱮᱵᱚᱱ ᱛᱟᱦᱮᱸ ᱞᱮᱱᱠᱷᱟᱱ ᱵᱚᱸᱜᱟ ᱵᱩᱨᱩ ᱠᱚ ᱟᱵᱚ ᱠᱚ ᱥᱟᱶ ᱨᱮᱠᱚ ᱛᱟᱦᱮᱱᱟ᱾ ᱚᱱᱟᱛᱮ ᱵᱟᱨᱚᱱ ᱢᱟᱞᱮ ᱵᱟᱨᱚᱱᱮᱫ ᱠᱚᱜᱮᱭᱟ, ᱢᱟᱱᱟ ᱦᱚᱸᱞᱮ ᱢᱟᱱᱟᱭᱮᱫ ᱠᱚᱣᱟ᱾ ᱢᱮᱱᱫᱚ ᱚᱱᱮ ᱜᱮᱞᱤᱧ ᱢᱮᱱ ᱠᱮᱫ ᱞᱮᱠᱟ, ᱟᱵᱚ ᱠᱚᱣᱟᱜ ᱡᱩᱢᱤᱫ ᱵᱟᱝᱠᱷᱟᱱ ᱫᱚ ᱱᱚᱣᱟ ᱡᱤᱱᱤᱥ ᱦᱚᱸ ᱵᱟᱭ ᱟᱠᱚᱴᱚᱜ ᱠᱟᱱᱟ᱾ ᱟᱫᱚ ᱡᱩᱢᱤᱫ ᱜᱮ ᱧᱮᱞᱚᱜ ᱠᱟᱱ ᱛᱟᱯᱮ ᱫᱚ ᱟᱯᱮ ᱢᱟ, ᱡᱮᱦᱮᱛᱩ ᱮᱴᱟᱜ ᱫᱷᱟᱨᱟ ᱧᱚᱜ ᱟᱯᱮᱭᱟᱜ ᱠᱟᱹᱢᱤ ᱠᱟᱹᱴᱤᱡ ᱪᱟᱞᱟᱜ ᱠᱟᱱᱟ ᱠᱟᱥᱤᱫᱟᱥ ᱯᱤᱲ ᱱᱟᱦᱟᱜ᱾ ᱟᱫᱚ ᱱᱚᱣᱟ ᱠᱚ ᱪᱮᱫᱟᱜ, ᱪᱮᱫ ᱠᱷᱟᱹᱛᱤᱨ ᱵᱟᱯᱮ ᱡᱳᱨ ᱧᱚᱜ ᱫᱚ ᱵᱟᱯᱮ ᱵᱟᱨᱚᱱᱮᱫ ᱠᱚᱣᱟ? ᱟᱫᱚ ᱟᱞᱮᱭᱟᱜ ᱯᱤᱲ ᱨᱮᱢᱟ ᱟᱞᱮ ᱞᱮ ᱢᱮᱱᱟ, ᱟᱫᱚ ᱚᱱᱟ ᱜᱮᱞᱤᱧ ᱢᱮᱱᱟ᱾ ᱟᱨ ᱟᱞᱮ ᱯᱟᱨᱜᱟᱱᱟ ᱠᱩᱢᱩᱴ ᱠᱚᱨᱮ ᱦᱚᱸ ᱡᱟᱦᱟᱸ ᱯᱟᱨᱜᱟᱱᱟ ᱠᱚᱞᱮ ᱫᱩᱯᱲᱩᱵᱼᱟ, ᱚᱱᱟ ᱫᱩᱯᱲᱩᱵ ᱨᱮ ᱥᱟᱱᱟᱢ ᱯᱟᱨᱜᱟᱱᱟ ᱠᱚᱦᱚᱸᱧ ᱱᱮᱦᱚᱨ ᱠᱚᱣᱟ, ᱟᱞᱮ ᱡᱟᱦᱟᱸ ᱞᱮᱠᱟ ᱠᱟᱹᱢᱤ ᱦᱚᱨᱟ ᱞᱮ ᱞᱟᱦᱟ ᱟᱠᱟᱜᱼᱟ, ᱡᱮᱢᱚᱱ ᱟᱯᱮᱭᱟᱜ ᱯᱤᱲ ᱨᱮᱦᱚᱸ ᱟᱯᱮᱭᱟᱜ ᱠᱩᱢᱩᱴᱟᱱ ᱛᱮ ᱱᱚᱝᱠᱟ ᱞᱟᱦᱟᱭ ᱯᱮ᱾ ᱥᱟᱱᱟᱢ ᱠᱚ ᱡᱩᱫᱤ ᱱᱚᱝᱠᱟ ᱠᱩᱨᱩᱢᱩᱴᱩ ᱵᱚᱱ ᱪᱷᱩᱴᱟᱹᱜᱼᱟ, ᱥᱟᱱᱟᱢ ᱯᱤᱲ ᱠᱷᱚᱱ ᱡᱩᱫᱤ ᱱᱚᱣᱟ ᱡᱤᱱᱤᱥ ᱵᱚᱱ ᱵᱟᱨᱚᱱᱟ, ᱮᱱᱠᱷᱟᱱ ᱱᱚᱣᱟ ᱡᱤᱱᱤᱥ ᱟᱵᱚ ᱵᱚᱱ ᱟᱠᱚᱴ ᱫᱟᱲᱮᱭᱟᱜᱼᱟ ᱢᱮᱱᱛᱮ ᱱᱚᱣᱟ ᱦᱚᱸ ᱟᱹᱞᱤᱧᱟᱜ ᱯᱟᱹᱛᱭᱟᱹᱣ ᱢᱮᱱᱟᱜᱼᱟ᱾ ᱱᱩᱠᱤᱱ ᱜᱚᱢᱠᱮ ᱛᱤᱠᱤᱱ ᱱᱟᱦᱟᱜ ᱠᱤᱱ ᱞᱟᱹᱭ ᱠᱮᱜᱼᱟ ᱱᱟᱦᱟᱜ, ᱫᱩᱠᱷᱤᱭᱟᱹ ᱥᱚᱨᱮᱱ ᱜᱚᱢᱠᱮ ᱛᱤᱠᱤᱱ 41ᱴᱤ ᱴᱚᱞᱟ ᱨᱤᱱᱤᱡ ᱯᱤᱲ ᱯᱟᱨᱜᱟᱱᱟ᱾ ᱟᱫᱚ ᱡᱟᱭᱦᱳᱠ, ᱟᱹᱠᱤᱱᱟᱜ ᱯᱤᱲ ᱫᱚ ᱟᱹᱰᱤ ᱱᱟᱯᱟᱭ ᱥᱟᱺᱦᱤᱡ ᱡᱚᱜᱟᱣ ᱡᱚᱛᱚᱱ ᱨᱮᱠᱤᱱ ᱫᱚᱦᱚ ᱟᱠᱟᱫᱼᱟ᱾ ᱟᱹᱰᱤ ᱱᱟᱯᱟᱭ ᱱᱟᱯᱟᱭ ᱠᱟᱛᱷᱟ ᱦᱚᱸᱵᱚᱱ ᱪᱮᱫ ᱠᱮᱜᱼᱟ᱾ ᱟᱨ ᱵᱚᱱ ᱱᱮᱦᱚᱨᱚᱜ ᱠᱟᱱᱟ, ᱟᱨ ᱚᱠᱟ ᱠᱚᱨᱮ ᱱᱚᱝᱠᱟ ᱡᱩᱫᱤ ᱯᱤᱲ ᱢᱮᱱᱟᱜᱼᱟ, ᱱᱚᱝᱠᱟ ᱜᱮ ᱟᱵᱚᱱ ᱪᱮᱦᱮᱸᱜᱟ ᱪᱤᱨᱜᱟᱹᱞᱚᱜ ᱢᱟᱵᱚᱱ᱾ ᱢᱟ ᱛᱚᱵᱮ ᱡᱚᱦᱟᱨ᱾ ᱠᱮᱢᱨᱟᱢᱮᱱ ᱥᱚᱨᱮᱱ ᱵᱟᱹᱵᱩ ᱥᱟᱶ ᱤᱧ ᱜᱮ ᱢᱟᱱ ᱥᱩᱵᱨᱚᱛ ᱠᱩᱢᱟᱨ ᱢᱩᱨᱢᱩ, ᱩᱰᱤᱥᱟ ᱠᱷᱚᱱ ᱴᱨᱟᱭᱤᱵᱽ ᱴᱤᱵᱷᱤ᱾ ᱢᱟ ᱛᱚᱵᱮ ᱜᱚᱢᱠᱮ, ᱡᱚᱦᱟᱨ ᱜᱮ᱾